ᱪᱮᱫ ᱠᱷᱟᱹᱛᱤᱨᱮᱢ ᱫᱩᱲᱩᱵ ᱠᱟᱱᱟ, ᱞᱟᱹᱭ ᱢᱮ? ᱠᱟᱹᱢᱤᱧ ᱪᱟᱵᱟ ᱟᱠᱟᱫ ᱛᱤᱧ ᱫᱚ ᱵᱤᱴᱤ᱾ ᱟᱢ ᱵᱟᱵᱟᱭ ᱦᱮᱡ ᱞᱮᱱᱠᱷᱟᱱ ᱠᱟᱹᱢᱤ ᱟᱨᱟᱢᱵᱚᱜ ᱛᱤᱧᱟ᱾ ᱪᱟ ᱪᱚᱸᱫᱟᱭ ᱢᱮ᱾ ᱟᱨ ᱫᱟᱠᱟ ᱞᱩᱣᱟᱹᱧ ᱢᱮ, ᱱᱟᱣᱟ ᱩᱛᱩᱣᱟᱹᱧ ᱢᱮ᱾ ᱩᱛᱩᱣᱟᱹᱧ ᱢᱮ᱾ ᱚᱱᱟ ᱤᱧ ᱫᱩᱧ ᱢᱮᱱᱟ ᱯᱟᱞᱮᱱ ᱵᱟᱵᱟ ᱜᱮ ᱪᱮ ᱥᱮᱴᱮᱨ ᱮᱱᱟ, ᱨᱚᱯᱚᱲ ᱨᱚᱯᱚᱲ ᱛᱮ ᱵᱟᱵᱟ ᱜᱮ ᱧᱩᱢ ᱧᱟᱢ ᱠᱮᱫᱮᱭᱟ ᱪᱮ ᱟᱭᱳ ᱫᱚ᱾ ᱯᱟᱲᱟᱜ ᱢᱮ, ᱫᱩᱲᱩᱵ ᱢᱮ᱾ ᱡᱮᱛᱮ ᱦᱚᱲ ᱜᱮᱵᱚᱱ ᱵᱷᱤᱰᱤᱭᱳᱜᱼᱟ, ᱵᱷᱤᱰᱤᱭᱳᱜ ᱟᱵᱚᱱ᱾ ᱱᱟ ᱥᱟᱵᱚᱱ ᱠᱤᱨᱤᱧ ᱟᱹᱜᱩ ᱠᱮᱫ ᱛᱟᱵᱚᱱᱟᱹᱧ, ᱵᱟᱨᱭᱟ ᱞᱩᱬᱚ ᱵᱚᱥᱛᱟᱧ ᱠᱤᱨᱤᱧ ᱟᱹᱜᱩ ᱠᱮᱫ ᱛᱟᱵᱚᱱᱟ᱾ ᱞᱟᱹᱰᱩ ᱡᱚᱢ ᱞᱟᱹᱜᱤᱫ ᱯᱩᱭᱥᱟᱹ ᱵᱟᱝ ᱥᱟᱨᱮᱡ ᱟᱹᱫᱤᱧᱟ᱾ ᱟᱫᱚ ᱵᱟᱝᱟ, ᱦᱚᱞᱟ ᱜᱤᱧ ᱡᱚᱢ ᱞᱟᱜ ᱛᱟᱦᱮᱸᱫ, ᱦᱚᱞᱟ ᱥᱮ ᱢᱟᱦᱫᱮᱨ ᱦᱤᱞᱳᱜ ᱤᱧ ᱡᱚᱢ ᱞᱟᱜ ᱛᱟᱦᱮᱸᱫ᱾ ᱛᱮᱦᱮᱧ ᱫᱚ ᱨᱮᱥᱴ ᱤᱫᱤᱧ ᱢᱮ, ᱫᱤᱱ ᱫᱚ ᱚᱠᱟᱨᱮᱢ ᱧᱟᱢᱟ? ᱵᱟᱵᱟ, ᱞᱟᱹᱰᱩ ᱡᱚᱢ ᱨᱮᱦᱚᱸ ᱨᱮᱥᱴ᱾ ᱟᱫᱚ ᱵᱟᱵᱟ ᱚᱠᱟ ᱞᱮᱠᱟ ᱚᱛᱮ ᱟᱸᱡᱚᱢ ᱯᱮ, ᱞᱟᱹᱰᱩ ᱡᱚᱢ ᱨᱮ ᱨᱮᱥᱴ, ᱫᱟᱠᱟ ᱡᱚᱢ ᱨᱮᱫᱚ ᱨᱮᱥᱴ ᱫᱚ ᱵᱟᱹᱱᱩᱜ ᱟᱹᱱᱤᱡ᱾ ᱛᱮᱦᱮᱧ ᱫᱟᱠᱟᱢ ᱡᱚᱢ ᱠᱟᱜ, ᱜᱟᱯᱟ ᱟᱞᱚᱢ ᱡᱚᱢᱟ, ᱚᱱᱠᱟᱢ ᱢᱮᱱᱟ? ᱵᱟᱝᱟ, ᱚᱱᱠᱟ ᱫᱚ ᱵᱟᱝ᱾ ᱞᱟᱹᱰᱩ ᱡᱚᱢ ᱨᱮᱫᱚ ᱠᱚ ᱢᱮᱱᱟ, ᱫᱟᱠᱟ ᱡᱚᱢ ᱨᱮᱫᱚ ᱵᱟᱠᱚ ᱢᱮᱱᱟ᱾ ᱳᱠᱮ, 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 ᱴᱷᱤᱠ ᱜᱮᱭᱟ, ᱴᱷᱤᱠ ᱜᱮᱭᱟ, ᱟᱹᱵᱤᱱᱟᱜ ᱠᱟᱛᱷᱟ ᱜᱮ ᱪᱮᱫ? ᱟᱪᱪᱷᱟ ᱦᱟᱲᱟᱢ, ᱟᱨ ᱱᱩᱭ ᱫᱚ ᱟᱨᱦᱚᱸ ᱟᱹᱜᱩᱣᱟᱵᱚᱱ ᱞᱟᱹᱜᱤᱫ ᱥᱮ ᱪᱮᱫ ᱞᱮᱠᱟ? ᱥᱮ ᱡᱚᱢ ᱜᱮ ᱥᱮᱛᱟᱜ ᱨᱮ ᱩᱱᱟᱹᱜ ᱰᱷᱮᱨᱮᱢ ᱮᱢᱟ ᱠᱟᱫᱮᱭᱟ? ᱦᱮᱸ? ᱟᱹᱜᱩᱣᱟᱵᱚᱱᱟᱭ? ᱦᱳᱭ ᱛᱚ, ᱵᱟᱠᱷᱟᱱ ᱞᱟᱡ ᱢᱟ ᱢᱟᱨᱟᱝ ᱜᱮ ᱧᱮᱞᱮᱫ ᱛᱟᱭ ᱫᱚ᱾ ᱜᱷᱟᱥ ᱫᱚ ᱢᱮᱨᱚᱢ ᱫᱚᱵᱤᱱ ᱟᱹᱜᱩ ᱟᱠᱟᱫ ᱠᱚᱫᱚ, ᱡᱚᱢᱟᱠᱚ ᱟᱫᱚ? ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱜᱟᱹᱫᱷᱟᱹᱨᱤ ᱢᱟᱥᱮ ᱞᱟᱹᱭ ᱫᱟᱲᱮᱭᱟᱜ ᱠᱷᱟᱱ ᱯᱮ, ᱢᱟ ᱚᱱᱩᱢᱟᱱ ᱯᱮ᱾ ᱵᱟᱯᱮ ᱞᱟᱹᱭ ᱫᱟᱲᱮᱭᱟᱜ ᱠᱟᱱ ᱠᱷᱟᱱ ᱤᱧ ᱞᱟᱹᱭᱮᱫᱼᱟ ᱛᱚᱵᱮ, ᱱᱚᱣᱟ ᱫᱚᱠᱚ ᱢᱮᱛᱟᱜᱼᱟ ᱰᱷᱮᱢᱲᱟ ᱜᱟᱹᱫᱷᱟᱹᱨᱤ ᱟᱞᱮ ᱥᱮᱱ ᱫᱚ᱾ ᱟᱨ ᱢᱤᱫᱴᱟᱝ ᱱᱚᱜᱼᱚᱭ ᱱᱤᱡ ᱵᱟᱦᱟ ᱫᱟᱨᱮ ᱧᱮᱞ ᱯᱮ, ᱱᱚᱣᱟ ᱨᱮᱱᱟᱜ ᱧᱩᱛᱩᱢ ᱫᱚ ᱵᱟᱹᱧ ᱵᱟᱲᱟᱭᱟ, ᱟᱯᱮ ᱜᱮ ᱱᱟᱦᱟᱜ ᱞᱟᱹᱭ ᱯᱮ᱾ ᱡᱚᱦᱟᱨ᱾ ᱚᱱᱟ ᱫᱚ ᱚᱱᱟ ᱜᱮ᱾ ᱳ ᱢᱟᱭ ᱜᱚᱰ, ᱪᱮᱫ ᱞᱟᱸᱫᱟ ᱠᱤᱧ᱾ ᱮᱛᱚ ᱜᱟᱛᱮ ᱠᱚ, ᱱᱚᱣᱟ ᱵᱷᱤᱰᱤᱭᱳ ᱵᱚᱱ ᱧᱮᱞ ᱠᱮᱫ ᱫᱚ, ᱱᱚᱣᱟ ᱫᱚ ᱦᱚᱞᱟᱱᱟᱜ ᱥᱟᱨᱮᱡ ᱠᱟᱱᱟ᱾ ᱟᱞᱮ ᱛᱤᱱ ᱡᱚᱠᱷᱟᱜ ᱵᱷᱤᱰᱤᱭᱳ ᱦᱚᱞᱟ ᱞᱮ ᱥᱩᱴ ᱮᱫ ᱛᱟᱦᱮᱸᱫ ᱞᱮ, ᱜᱚᱢᱦᱟ ᱵᱟᱨᱮ ᱛᱮᱞᱮ ᱨᱚᱯᱚᱲ ᱠᱟᱱ ᱛᱟᱦᱮᱸᱫ᱾ ᱟᱫᱚ ᱩᱱ ᱡᱚᱠᱷᱟᱜ ᱦᱟᱛᱚᱢ ᱛᱟᱹᱠᱤᱱ ᱡᱚᱦᱟᱨᱤᱧ ᱢᱮᱛᱟ ᱠᱤᱱ ᱠᱟᱱ ᱛᱟᱦᱮᱸᱫ᱾ ᱟᱫᱚ ᱱᱚᱜᱼᱚ ᱱᱚᱝᱠᱟ ᱞᱮ ᱞᱟᱸᱫᱟ ᱠᱮᱜᱼᱟ ᱞᱮ᱾ ᱚᱱᱟᱜᱮ ᱧᱮᱞ ᱛᱟᱵᱚᱱ ᱯᱮ, ᱧᱮᱞ ᱠᱮᱜᱼᱟ ᱯᱮ᱾ ᱱᱚᱜᱼᱚ ᱱᱚᱝᱠᱟ ᱞᱮ ᱞᱟᱸᱫᱟ ᱠᱮᱜᱼᱟ ᱞᱮ ᱚᱱᱟᱜᱮ᱾ ᱟᱨ ᱱᱤᱛᱚᱜ ᱱᱟᱦᱟᱜ ᱡᱟᱦᱟᱸ ᱵᱚᱱ ᱧᱮᱞᱟ, ᱚᱱᱟ ᱫᱚ ᱛᱮᱦᱮᱧᱟᱜ ᱵᱷᱤᱰᱤᱭᱳ ᱛᱟᱵᱚᱱ ᱱᱤᱛᱚᱜ ᱫᱚᱵᱚᱱ ᱧᱮᱞᱟ, ᱦᱳᱭ ᱪᱮ᱾ ᱛᱚ ᱛᱮᱦᱮᱧᱟᱜ ᱵᱷᱤᱰᱤᱭᱳ ᱨᱮᱱᱟᱜ ᱢᱩᱪᱟᱹᱫ ᱯᱟᱨᱴ ᱫᱚ ᱱᱤᱛᱚᱜ ᱜᱮ ᱢᱮᱱ ᱠᱟᱜ ᱠᱟᱹᱱᱟᱹᱧ ᱡᱮ ᱵᱷᱤᱰᱤᱭᱳ ᱡᱩᱫᱤ ᱯᱮ ᱠᱩᱥᱤ ᱠᱟᱜᱼᱟ, ᱢᱮᱱᱠᱷᱟᱱ ᱢᱤᱢᱤᱫᱴᱟᱝ ᱞᱟᱭᱤᱠ ᱛᱟᱵᱚᱱ ᱯᱮ᱾ ᱟᱨ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱟᱵᱚᱣᱟᱜ ᱪᱮᱱᱮᱞ ᱨᱮᱵᱚᱱ ᱱᱟᱣᱟ ᱜᱮᱭᱟ, ᱩᱱᱠᱩ ᱫᱚ ᱥᱟᱵᱥᱠᱨᱟᱭᱤᱵ ᱠᱟᱜ ᱛᱟᱵᱚᱱ ᱯᱮ ᱪᱮᱱᱮᱞ᱾ ᱟᱨ ᱥᱮᱭᱟᱨ ᱫᱚ ᱟᱯᱮ ᱪᱮᱛᱟᱱ ᱨᱮ ᱰᱤᱯᱮᱱᱰ ᱟᱭ, ᱥᱮᱭᱟᱨ ᱟᱯᱮ ᱵᱟᱯᱮ ᱥᱮᱭᱟᱨᱟ, ᱤᱱᱟᱹ ᱠᱟᱛᱷᱟ ᱜᱮ᱾ ᱛᱚ ᱪᱚᱞᱚ ᱛᱮᱦᱮᱧᱟᱜ ᱵᱷᱤᱰᱤᱭᱳ ᱵᱚᱱ ᱧᱮᱞ ᱠᱟᱜᱼᱟ᱾ ᱟᱹᱵᱤᱱ ᱧᱮᱞ ᱫᱚᱨᱠᱟᱨ᱾ ᱟᱨ ᱠᱚᱨᱮᱱᱴ ᱦᱮᱡ ᱮᱱᱟ᱾ ᱥᱟᱱᱟᱢ ᱠᱚᱜᱮ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱢᱚᱡᱽ ᱨᱮᱜᱮ ᱯᱮ ᱛᱟᱦᱮᱸ ᱠᱚᱜᱼᱟ ᱢᱮᱱᱛᱮ ᱤᱧᱟᱹᱜ ᱟᱸᱥ, ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱵᱟᱰᱟᱭ ᱜᱮᱭᱟ ᱯᱮ, ᱟᱹᱛᱩ ᱫᱤᱥᱚᱢ ᱦᱚᱲ ᱠᱤ ᱵᱟᱡᱟᱨ ᱫᱤᱥᱚᱢ ᱦᱚᱲ ᱠᱟᱹᱢᱤ ᱠᱷᱚᱱᱟᱜ ᱱᱟᱥᱮᱱᱟᱜ ᱡᱩᱫᱤ ᱪᱷᱩᱴᱠᱟᱨᱟ ᱠᱚ ᱧᱟᱢᱟ, ᱢᱮᱱᱠᱷᱟᱱ ᱦᱚᱸᱜᱼᱚ ᱱᱚᱝᱠᱟ ᱜᱮ ᱫᱩᱲᱩᱵ ᱠᱟᱛᱮᱫ ᱠᱚ ᱫᱩᱠ ᱥᱩᱠᱩᱜᱼᱟ᱾ ᱱᱩᱠᱤᱱ ᱱᱤᱛᱚᱜ ᱡᱮᱢᱛᱤ ᱟᱭᱳ ᱟᱨ ᱦᱟᱛᱚᱢ ᱫᱩᱲᱩᱵ ᱟᱠᱟᱱᱟ ᱠᱤᱱ, ᱫᱩᱠ ᱥᱩᱠᱩᱜ ᱠᱟᱱᱟ ᱠᱤᱱ᱾ ᱵᱟᱝᱟ, ᱢᱟᱲᱟᱝ ᱫᱚ ᱵᱷᱤᱰᱤᱭᱳ ᱠᱤᱱ ᱧᱮᱞᱮᱫ ᱛᱟᱦᱮᱸᱫ, ᱞᱟᱹᱭᱤᱱ ᱛᱟᱦᱮᱱ ᱡᱚᱠᱷᱟᱜ ᱫᱚ ᱯᱷᱤᱞᱢ ᱠᱤᱱ ᱧᱮᱞᱮᱫ ᱛᱟᱦᱮᱸᱫ, ᱟᱨ ᱱᱤᱛᱚᱜ ᱫᱚ ᱱᱟᱦᱟᱜ ᱦᱮᱡ ᱮᱱᱟ ᱚᱛᱮ, ᱠᱚᱨᱮᱱᱴ ᱦᱮᱡ ᱮᱱᱟ ᱟᱨ ᱫᱚᱦᱲᱟ ᱠᱤᱱ ᱫᱟᱹᱲ ᱠᱤᱱ ᱱᱟᱦᱟᱜ᱾ ᱦᱳᱭ, ᱢᱟᱲᱟᱝ ᱫᱚ ᱯᱷᱤᱞᱢ ᱠᱤᱱ ᱧᱮᱞᱮᱫ ᱛᱟᱦᱮᱸᱫ, ᱟᱫᱚ ᱞᱟᱭᱤᱱ ᱠᱟᱹᱴᱤ ᱞᱮᱱᱠᱷᱟᱱ ᱚᱸᱰᱮ ᱠᱤᱱ ᱦᱮᱡ ᱮᱱ ᱛᱮᱠᱤᱱ ᱫᱩᱠ ᱥᱩᱠᱩᱜ ᱠᱟᱱ ᱛᱟᱦᱮᱸᱫ, ᱟᱨ ᱠᱚᱨᱮᱱᱴ ᱦᱮᱡ ᱮᱱᱟ ᱟᱨ ᱫᱚᱦᱲᱟ ᱠᱤᱱ ᱧᱮᱞᱟ, ᱫᱩ ᱫᱩ ᱪᱟᱞᱟᱜ ᱢᱮ, ᱪᱟᱞᱟᱜ ᱢᱮ᱾ ᱟᱫᱚ ᱤᱧ ᱦᱚᱸ ᱯᱩᱨᱟᱹ ᱱᱤᱛᱚᱜ ᱫᱚ ᱪᱷᱩᱴᱠᱟᱨᱟᱧ ᱧᱟᱢ ᱟᱠᱟᱫ ᱱᱟᱦᱟᱜ, ᱤᱧ ᱦᱚᱸ ᱦᱚᱱᱛᱮᱧ ᱥᱮᱱᱚᱜᱼᱟ, ᱤᱧ ᱦᱚᱸ ᱱᱟᱦᱟᱜ ᱵᱷᱤᱰᱤᱭᱳ ᱠᱚᱧ ᱵᱮᱱᱟᱣ ᱵᱟᱲᱟᱭᱟ ᱵᱚᱱ᱾ ᱮ ᱵᱟᱭᱥᱚ, ᱯᱩᱨᱟᱹ ᱞᱟᱴᱟ, ᱦᱮᱸ, ᱪᱮᱫ ᱞᱮᱠᱟ ᱞᱟᱴᱟ ᱟᱠᱟᱱᱟ ᱯᱩᱨᱟᱹ ᱢᱟᱫ ᱱᱟᱣᱟ ᱛᱮ ᱚᱱᱮ ᱚᱰᱚᱠᱚᱜ ᱠᱟᱱᱟ᱾ ᱵᱟᱯᱟ, ᱛᱤᱱᱟᱹᱜ ᱢᱚᱴᱟ, ᱛᱤᱱᱟᱹᱜ ᱥᱚᱜᱟᱜ, ᱛᱤᱱᱟᱹᱜ ᱡᱤᱞᱤᱧ ᱨᱟᱠᱟᱵ ᱟᱠᱟᱱᱟ ᱦᱟᱱᱮ᱾ ᱱᱚᱜᱼᱚᱭ ᱢᱟᱫ, ᱱᱟᱣᱟᱱᱟᱜ ᱢᱟᱫ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱯᱮ᱾ ᱟᱹᱰᱤ ᱢᱚᱴᱟ ᱢᱚᱴᱟ ᱟᱠᱟᱱᱟ, ᱵᱟᱪᱮ? ᱟᱪᱪᱷᱟ, ᱱᱚᱣᱟ ᱢᱟᱫ ᱨᱮᱱᱟᱜ ᱦᱮᱞᱛᱟ ᱫᱚ ᱵᱟᱠᱚ ᱡᱚᱢᱟ ᱠᱚ, ᱵᱩᱨᱩ ᱢᱟᱫ ᱨᱮᱱᱟᱜ ᱦᱮᱞᱛᱟ ᱠᱚ ᱡᱚᱢᱟ, ᱱᱚᱣᱟ ᱢᱟᱫ ᱨᱮᱱᱟᱜ ᱦᱮᱞᱛᱟ ᱫᱚ ᱵᱟᱠᱚ ᱡᱚᱢᱟ ᱠᱚ, ᱵᱟᱲᱟᱭ ᱜᱮᱭᱟᱵᱚᱱ᱾ ᱪᱚᱞᱚ, ᱟᱨ ᱦᱟᱱᱛᱮ ᱤᱫᱤ ᱯᱮᱭᱟᱹᱧ, ᱠᱩᱞᱦᱤ ᱥᱮᱱ ᱤᱫᱤ ᱯᱮᱭᱟᱹᱧ᱾ ᱱᱤᱛᱚᱜ ᱫᱚ ᱠᱩᱞᱦᱤ ᱥᱮᱱ ᱵᱚᱱ ᱥᱮᱱᱚᱜᱼᱟ ᱵᱚᱱ᱾ ᱯᱩᱨᱟᱹ ᱜᱨᱤᱱ ᱜᱨᱤᱱ ᱧᱮᱞᱚᱜ ᱠᱟᱱᱟ, ᱵᱟᱪᱮ? ᱟᱨ ᱵᱟᱵᱟ ᱛᱮᱦᱮᱧ ᱨᱟᱥᱛᱟᱭ ᱵᱮᱱᱟᱣ ᱟᱠᱟᱫᱼᱟ, ᱱᱚᱝᱠᱟᱛᱮ ᱞᱚᱥᱚᱫᱚᱜ ᱠᱟᱱ ᱠᱷᱟᱹᱛᱤᱨ ᱛᱮ ᱱᱚᱣᱟ ᱜᱩᱲᱤ ᱮᱢ ᱟᱠᱟᱫᱼᱟ᱾ ᱜᱩᱲᱤ ᱫᱚ ᱵᱟᱝ ᱠᱟᱱᱟ, ᱚᱱᱟ ᱫᱚ ᱵᱟᱹᱞᱤ, ᱚᱱᱟ ᱵᱟᱹᱞᱤ ᱞᱮ ᱪᱟᱞᱟ ᱠᱮᱫ ᱫᱚᱞᱮ, ᱚᱱᱟ ᱨᱮᱱᱟᱜ ᱥᱟᱨᱮᱡ ᱛᱮᱫ ᱮᱢ ᱟᱠᱟᱫᱟᱭ ᱟᱞᱚ ᱞᱚᱥᱚᱫᱚᱜ ᱞᱟᱹᱜᱤᱫ ᱛᱮ᱾ ᱳᱨᱮ, ᱳᱨᱮ ᱵᱟᱵᱟ, ᱩᱰᱟᱹᱣ ᱮᱱᱟ ᱠᱤᱱ᱾ ᱳ ᱵᱟᱵᱟ, ᱵᱟᱵᱟ, ᱵᱟᱵᱟ᱾ ᱤᱥ, ᱠᱚᱴᱮᱡ ᱠᱚᱴᱮᱡ ᱦᱮᱡ ᱜᱚᱫ ᱮᱱᱟ᱾ ᱟᱢ ᱫᱚ ᱦᱟᱛᱚᱢ ᱠᱟᱱᱟᱢ ᱥᱮ? ᱦᱳᱭ᱾ ᱢᱟᱨᱟᱝ ᱦᱟᱛᱚᱢ ᱥᱮ? ᱦᱳᱭ᱾ ᱤᱥᱠᱩᱞ ᱨᱮ ᱫᱟᱠᱟ ᱠᱚ ᱮᱢᱟᱜ ᱯᱮᱭᱟ ᱪᱮ ᱵᱟᱝᱟ? ᱦᱳᱭ᱾ ᱨᱟᱛᱮ ᱞᱟᱹᱭ ᱢᱮ, ᱪᱮᱫ ᱩᱛᱩ ᱥᱟᱞᱟᱜ? ᱵᱚᱰᱤ ᱟᱨ ᱤᱭᱟᱹ᱾ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ? ᱯᱩᱨᱟᱹᱭ ᱟᱲᱟᱜ? ᱦᱳᱭ᱾ ᱵᱚᱰᱤ ᱟᱨ ᱯᱩᱨᱟᱹᱭ ᱟᱲᱟᱜ? ᱦᱳᱭ᱾ ᱚ ᱦᱚᱸ, ᱟᱢᱟᱜ ᱫᱚ ᱛᱤᱱᱟᱹᱜ ᱠᱞᱟᱥ ᱦᱩᱭᱱᱟ? ᱫᱤᱛᱤᱭᱚ᱾ ᱫᱤᱛᱤᱭᱚ ᱠᱞᱟᱥ ᱛᱟᱢ ᱦᱩᱭᱱᱟ? ᱟᱪᱪᱷᱟ, ᱱᱤᱛ ᱚᱱᱟ ᱫᱚ ᱛᱤᱱᱟᱹᱜ ᱴᱟᱭᱤᱢ ᱦᱩᱭᱱᱟ? 4ᱴᱟ᱾ 4ᱴᱟ ᱦᱩᱭᱱᱟ, ᱥᱩᱞᱩ ᱡᱚᱨᱚᱜ ᱠᱟᱱᱟ᱾ ᱦᱟᱯᱮ, ᱦᱟᱯᱮ, ᱦᱟᱯᱮ᱾ ᱟᱢᱟᱜ ᱧᱩᱛᱩᱢ ᱞᱟᱹᱭ ᱢᱮ᱾ ᱯᱩᱨᱱᱤᱢᱟ᱾ ᱛᱤᱱᱟᱹᱜ ᱠᱞᱟᱥ ᱛᱟᱢ ᱦᱩᱭᱱᱟ? ᱪᱚᱛᱩᱨᱛᱷᱚ᱾ ᱪᱚᱛᱩᱨᱛᱷᱚ? ᱟᱢ ᱫᱚ ᱵᱤᱴᱤ? ᱦᱮᱸ᱾ ᱟᱢ ᱫᱚ? ᱫᱤᱛᱤᱭᱚ ᱛᱤᱧ᱾ ᱟᱨ ᱦᱮᱸ, ᱫᱤᱛᱤᱭᱚ ᱛᱟᱢ? ᱵᱟᱰᱟᱭ ᱜᱮᱫᱚᱢ? ᱵᱟᱹᱧ ᱵᱟᱰᱟᱭᱟ᱾ ᱦᱮᱸ᱾ ᱤᱧ ᱜᱮᱥᱮᱧ ᱵᱟᱰᱟᱭᱟ᱾ ᱱᱚᱰᱮ ᱟᱨᱦᱚᱸ ᱢᱮᱱᱟᱜ ᱠᱚᱣᱟ ᱵᱷᱤᱛᱤᱨ ᱨᱮ, ᱩᱱᱠᱩ ᱵᱟᱠᱚ ᱵᱟᱰᱟᱭᱟ᱾ ᱞᱟᱹᱭ ᱢᱮ᱾ ᱯᱩᱛᱞᱤ ᱯᱟᱲᱟ᱾ ᱚᱦᱚ, ᱟᱢ ᱫᱚ ᱯᱩᱛᱞᱤ ᱢᱟᱨᱰᱤ?